ᱫᱟᱭᱟ ᱡᱟᱦᱟᱸ ᱠᱚ ᱧᱮᱞ ᱠᱟᱛᱮᱱ ᱫᱟᱠᱟ ᱩᱛᱩ ᱠᱚᱠᱚ ᱟᱹᱜᱩᱣᱟᱞᱮ ᱠᱟᱱᱟ, ᱠᱷᱟᱹᱡᱟᱹᱲᱤ᱾ ᱡᱚᱦᱟᱨ, ᱟᱨ ᱢᱤᱫᱴᱮᱱ ᱚᱰᱟᱨ ᱥᱟᱶ ᱠᱚ ᱟᱥᱟᱧ ᱥᱟᱶ ᱠᱚ ᱵᱮᱥ ᱨᱮ ᱢᱮᱱᱟᱜ ᱯᱮ ᱟᱨ ᱤᱧ ᱦᱚᱸ ᱛᱟᱞᱮ ᱵᱮᱥ ᱨᱮ ᱢᱮᱱᱟᱹᱧᱟ᱾ ᱟᱨ ᱛᱮᱦᱮᱧ ᱫᱚ ᱵᱚᱱ ᱥᱮᱴᱮᱨ ᱟᱠᱟᱱᱟ ᱠᱮᱥᱨᱚ ᱟᱹᱛᱩ ᱛᱮ ᱱᱟᱦᱟᱜ᱾ ᱟᱨ ᱱᱚᱰᱮᱱᱟᱜ ᱠᱤᱪᱷᱩ ᱪᱤᱛᱟᱹᱨ ᱵᱚᱱ ᱤᱫᱤᱭᱟ, ᱱᱚᱰᱮ ᱠᱤᱪᱷᱩ ᱟᱭᱳ ᱦᱚᱲ ᱵᱚᱱ ᱧᱟᱢ ᱠᱟᱛᱮ ᱩᱱᱠᱩ ᱠᱩᱞᱤᱭᱮᱭᱟ ᱟᱨ ᱪᱮᱫ ᱞᱮᱠᱟ ᱦᱟᱞᱚᱛ ᱧᱤᱫᱟᱹ ᱵᱷᱤᱛᱨᱤ ᱨᱮ ᱚᱠᱟ ᱥᱮᱫ ᱠᱚ ᱪᱟᱞᱟᱣ ᱞᱮᱱᱟ ᱟᱨ ᱚᱠᱟ ᱥᱮᱫ ᱫᱚ ᱵᱟᱝ, ᱚᱱᱟ ᱠᱤᱪᱷᱩ ᱟᱵᱚ ᱠᱩᱞᱤᱭᱮᱭᱟ᱾ ᱛᱚ ᱟᱭᱳ ᱦᱚᱲ ᱱᱚᱛᱮ ᱛᱤᱸᱜᱩ ᱟᱠᱟᱱᱟ, ᱩᱱᱠᱤᱱᱟᱜ ᱢᱚᱪᱟ ᱛᱮ ᱠᱤᱪᱷᱩ ᱟᱲᱟᱝ ᱵᱚᱱ ᱟᱸᱡᱚᱢᱟ᱾ ᱛᱚ ᱟᱭᱳ ᱦᱚᱲ, ᱟᱹᱞᱤᱧ ᱱᱤᱱᱟᱹᱜ ᱠᱩᱞᱤ ᱞᱤᱧ ᱫᱚᱦᱚ ᱵᱮᱱᱟ, ᱟᱯᱮ ᱱᱚᱣᱟ ᱡᱟᱦᱟᱸ ᱮᱦᱚᱵ ᱛᱚᱨᱟ ᱡᱟᱦᱟᱸ ᱦᱩᱭᱱᱟ ᱱᱟᱦᱟᱜ ᱚᱥᱩᱵᱤᱫᱷᱟ, ᱩᱱ ᱡᱚᱦᱚᱜ ᱚᱠᱟ ᱥᱮᱫ ᱯᱮ ᱫᱟᱹᱲ ᱠᱮᱜᱼᱟ ᱪᱮ ᱪᱮᱫ ᱯᱮ ᱪᱤᱠᱟ ᱠᱮᱜᱼᱟ, ᱪᱮᱫ ᱫᱚ ᱵᱟᱝᱟ, ᱠᱟᱹᱴᱤᱡ ᱚᱱᱟ ᱵᱤᱱ ᱞᱟᱹᱭ ᱥᱟᱰᱮ ᱟᱵᱚᱱᱟ᱾ ᱟᱞᱮ ᱫᱚ ᱡᱮᱛᱮ ᱵᱮᱲᱮ ᱫᱟᱜ ᱮ ᱩᱴᱷᱟᱹᱣ ᱠᱮᱜᱼᱟ, ᱩᱱ ᱡᱚᱠᱷᱚᱡ ᱫᱚ ᱟᱞᱮ ᱫᱚᱞᱮ, ᱤᱧᱤᱧ ᱱᱚᱝᱠᱟᱭᱮᱜᱼᱟ, ᱫᱟᱠᱟ ᱩᱛᱩᱧ ᱤᱥᱤᱱ ᱠᱮᱜᱼᱟ, ᱫᱟᱠᱟ ᱵᱚ ᱡᱚᱢᱟ, ᱡᱩᱫᱤ ᱨᱤᱢᱤᱞᱮ ᱨᱟᱠᱟᱵᱟ, ᱦᱩᱰᱩᱨ ᱵᱤᱡᱽᱞᱤ, ᱮᱱᱠᱷᱟᱱ ᱠᱚᱨᱮᱱᱴ ᱠᱚᱴᱟᱜᱼᱟ᱾ ᱮᱱᱠᱷᱟᱱ ᱜᱤᱫᱽᱨᱟᱹ ᱯᱤᱫᱽᱨᱟᱹ ᱡᱚᱛᱚ ᱦᱚᱲ ᱦᱚᱦᱚ ᱠᱟᱛᱮᱱ ᱫᱟᱠᱟ ᱞᱮ ᱡᱚᱢ ᱠᱮᱜᱼᱟ᱾ ᱮᱱᱠᱷᱟᱱ ᱫᱟᱠᱟ ᱞᱮ ᱡᱚᱢ ᱠᱮᱜᱼᱟ, ᱡᱮᱛᱮ ᱵᱮᱲᱮ ᱟᱞᱮ ᱢᱟ ᱚᱲᱟᱜ ᱞᱮ ᱜᱤᱛᱤᱡ ᱞᱟᱹᱜᱤᱫ, ᱮᱱᱠᱷᱟᱱᱤᱧ ᱢᱮᱱᱮᱜᱼᱟ, ᱟᱵᱚ ᱫᱚ ᱢᱤᱫ ᱴᱷᱮᱱ ᱜᱮᱵᱚ ᱜᱤᱛᱤᱡ, ᱦᱚᱭ ᱫᱟᱜ ᱢᱟ ᱫᱟᱨᱟᱭ ᱠᱟᱱᱟ, ᱪᱮᱫ ᱞᱮᱠᱟ ᱦᱚᱭ ᱫᱟᱜ ᱠᱚ ᱦᱤᱡᱩᱜᱼᱟ, ᱚᱲᱟᱜ ᱵᱚ ᱵᱚᱞᱚᱱᱟ᱾ ᱮᱱᱠᱷᱟᱱ ᱡᱮᱛᱮ ᱵᱮᱲᱮ ᱚᱲᱟᱜ ᱞᱮ ᱵᱚᱞᱚᱭᱮᱱᱟ, ᱠᱤᱪᱷᱤ ᱜᱷᱟᱹᱲᱤᱡ ᱦᱩᱭᱮᱱᱟ, ᱤᱱᱟᱹ ᱯᱚᱨᱮ ᱫᱚ ᱦᱚᱭ ᱫᱟᱜ ᱥᱮᱴᱮᱨᱱᱟ, ᱦᱩ ᱦᱩ ᱦᱚᱭ ᱥᱮᱴᱮᱨᱱᱟ, ᱛᱟᱨᱯᱚᱨᱮ ᱥᱤᱞᱯᱤᱧ ᱠᱚᱞᱮ ᱥᱤᱧ ᱠᱮᱜᱼᱟ ᱟᱨ ᱞᱮ ᱚᱲᱟᱜ ᱵᱷᱤᱛᱤᱨ ᱨᱮᱞᱮ ᱛᱟᱦᱮᱸᱭᱮᱱᱟ᱾ ᱡᱮᱛᱮ ᱵᱮᱲᱮ ᱫᱟᱜ ᱮ ᱛᱷᱤᱨ ᱠᱮᱜᱼᱟ, ᱚᱲᱟᱜ ᱠᱷᱚᱱ ᱞᱮ ᱚᱰᱚᱠᱮᱱᱟ, ᱚᱲᱟᱜ ᱞᱮ ᱧᱮᱞ ᱠᱮᱜᱼᱟ, ᱨᱟᱹᱯᱩᱫ ᱪᱟᱵᱟᱭᱮᱱᱟ᱾ ᱱᱚᱝᱠᱟ ᱟᱠᱟᱱ ᱛᱟᱵᱚᱱᱟ ᱱᱚᱰᱮ ᱫᱚ ᱦᱟᱸᱜ ᱟᱨᱮᱞ, ᱡᱟᱦᱟᱸ ᱠᱤ ᱠᱩᱣᱟ ᱯᱟᱛᱷᱚᱨ, ᱚᱱᱟ ᱩᱱᱟᱹᱜ ᱢᱟᱨᱟᱝ ᱢᱟᱨᱟᱝ ᱧᱩᱨ ᱟᱠᱟᱱᱟ ᱪᱮ ᱡᱟᱦᱟᱸ ᱚᱲᱟᱜ ᱵᱚᱱ ᱧᱮᱞᱟ ᱪᱤᱛᱟᱹᱨ ᱱᱚᱝᱠᱟ ᱪᱮᱛᱟᱱ ᱠᱚ ᱥᱮᱫ ᱠᱮᱢᱮᱨᱟᱭ ᱵᱤᱱ, ᱟᱨ ᱚᱱᱛᱮ ᱵᱚᱱ ᱧᱮᱞ ᱫᱟᱲᱮᱭᱟᱜᱼᱟ ᱯᱩᱨᱟᱹ ᱢᱟᱱᱮ ᱚᱲᱟᱜ ᱠᱚᱫᱚ ᱪᱷᱤᱢ ᱪᱷᱤᱛᱤᱨ ᱩᱛᱟᱹᱨ ᱟᱠᱟᱱᱟ᱾ ᱟᱨ ᱱᱚᱰᱮ ᱱᱟᱦᱟᱜ ᱢᱤᱫ ᱯᱟᱦᱴᱟ ᱥᱮᱫ ᱠᱷᱚᱱ ᱢᱮᱱ ᱦᱚᱪᱚᱭᱮᱫᱼᱟ ᱠᱚ ᱱᱚᱣᱟ ᱴᱚᱞᱟ ᱠᱚᱨᱮᱱ ᱡᱮ ᱱᱚᱰᱮ ᱱᱟᱦᱟᱜ ᱵᱮᱵᱚᱥᱛᱷᱟ ᱪᱮᱫ ᱱᱤᱛᱚᱜ ᱦᱟᱹᱵᱤᱡ ᱛᱮ ᱥᱚᱨᱠᱟᱨ ᱪᱮᱫ ᱪᱤᱠᱟᱹ ᱟᱠᱟᱫᱼᱟ, ᱛᱚ ᱚᱱᱟ ᱦᱤᱥᱟᱹᱵ ᱛᱮ ᱱᱩᱠᱤᱱ ᱵᱚ ᱠᱩᱞᱤ ᱧᱚᱜ ᱠᱤᱱᱟ᱾ ᱮᱱᱠᱷᱟᱱ ᱟᱞᱮ ᱫᱚ ᱥᱚᱨᱠᱟᱨ ᱢᱟ ᱡᱚᱛᱚ ᱦᱚᱲ ᱫᱟᱭᱟ ᱡᱟᱦᱟᱸ ᱠᱚ ᱧᱮᱞ ᱠᱟᱛᱮᱱ ᱫᱟᱠᱟ ᱩᱛᱩ ᱠᱚᱠᱚ ᱟᱹᱜᱩᱣᱟᱞᱮ ᱠᱟᱱᱟ, ᱠᱷᱟᱹᱡᱟᱹᱲᱤ ᱠᱚ, ᱛᱟᱵᱮᱱ ᱠᱚ, ᱠᱟᱭᱨᱟ ᱠᱚ, ᱜᱤᱫᱽᱨᱟᱹ ᱠᱚ ᱡᱚᱢ ᱞᱟᱹᱜᱤᱫ᱾ ᱟᱞᱮ ᱢᱟ ᱫᱟᱠᱟ ᱴᱩᱠᱩᱡ ᱩᱛᱩ ᱪᱮᱞᱟᱝ ᱡᱚᱛᱚᱣᱟᱜ ᱪᱩᱞᱦᱟᱹ ᱠᱚ ᱨᱟᱹᱯᱩᱫ ᱥᱟᱭ ᱠᱟᱱᱟ᱾ ᱮᱱᱠᱷᱟᱱ ᱟᱞᱮ ᱫᱚ ᱛᱤᱨᱮ ᱜᱤᱫᱽᱨᱟᱹ ᱠᱚ ᱠᱚᱭᱞᱮ, ᱩᱱ ᱨᱮᱫᱚ ᱪᱮᱫ ᱞᱮᱠᱟ ᱨᱮᱞᱮ ᱮᱢ ᱫᱟᱲᱮᱭᱟᱠᱚᱣᱟ? ᱟᱨ ᱥᱚᱨᱠᱟᱨ ᱢᱟᱭ ᱞᱟᱹᱭᱮᱜᱼᱟ, "ᱮᱢᱟ ᱯᱮᱭᱟᱹᱧ", ᱮᱱᱠᱷᱟᱱ ᱟᱞᱮ ᱢᱟ ᱫᱩᱣᱟᱹᱨ ᱨᱮ ᱛᱩᱠᱟᱹ ᱜᱮ ᱛᱟᱞᱮ ᱵᱟᱹᱱᱩᱜᱼᱟ, ᱟᱨ ᱚᱠᱟᱨᱮ ᱜᱤᱫᱽᱨᱟᱹ ᱞᱮ ᱜᱤᱛᱤᱡ ᱠᱚᱣᱟ ᱟᱨ ᱚᱠᱟᱨᱮ ᱤᱥᱤᱱ ᱠᱟᱛᱮᱱ ᱜᱤᱫᱽᱨᱟᱹ ᱫᱚᱞᱮ ᱮᱢᱟ ᱠᱚᱣᱟ? ᱡᱮᱛᱮ ᱵᱮᱲᱮ ᱜᱤᱫᱽᱨᱟᱹ ᱠᱚ ᱠᱚᱭᱞᱮ, ᱚᱠᱟᱨᱮ ᱪᱮᱫ ᱞᱮᱠᱟ ᱨᱮᱞᱮ ᱮᱢᱟ ᱠᱚᱣᱟ? ᱛᱟᱦᱮᱱᱟ ᱛᱚᱵᱮ ᱛᱚ ᱤᱥᱤᱱ ᱠᱟᱛᱮ ᱞᱮ ᱮᱢᱟ ᱠᱚᱣᱟ᱾ ᱟᱞᱮᱭᱟᱜ ᱢᱟ ᱦᱩᱲᱩ ᱪᱟᱣᱞᱮ ᱡᱚᱛᱚᱣᱟᱜ ᱞᱚᱦᱚᱫ ᱪᱟᱵᱟ ᱟᱠᱟᱱᱟ, ᱫᱟᱠᱟ ᱩᱛᱩ ᱠᱷᱚᱱᱟᱜ ᱡᱚᱛᱚᱣᱟᱜ᱾ ᱩᱛᱩ ᱪᱮᱞᱟᱝ ᱫᱟᱠᱟ ᱴᱩᱠᱩᱡ ᱠᱚ ᱡᱚᱛᱚ ᱟᱨᱮᱞ ᱛᱮ ᱵᱷᱩᱜᱟᱹᱜ ᱪᱟᱵᱟ ᱠᱟᱱᱟ, 7-8 ᱠᱤᱞᱳᱣᱟᱜ ᱧᱩᱨ ᱮᱱᱟ᱾ ᱮᱱᱠᱷᱟᱱ ᱟᱞᱮᱭᱟᱜ ᱚᱵᱚᱥᱛᱟ ᱪᱮᱫ ᱞᱮᱠᱟ ᱪᱟᱵᱟᱭᱮᱱᱟ? ᱟᱨ ᱥᱚᱨᱠᱟᱨ ᱢᱟᱭ ᱢᱮᱱᱟ ᱮᱢᱟ ᱯᱮᱭᱟᱹᱧ, ᱛᱤᱱ ᱡᱚᱦᱚᱜ ᱮᱢᱟ ᱞᱮᱭᱟ? ᱱᱤᱛᱚᱜ ᱢᱟ ᱡᱚᱛᱚᱣᱟᱜ ᱥᱩᱵᱤᱫᱷᱟ ᱡᱩᱜᱽ ᱥᱮᱴᱮᱨ ᱟᱠᱟᱱᱟ᱾ ᱢᱟᱱᱮ ᱵᱟᱨᱥᱤᱧ ᱠᱷᱚᱱ ᱱᱚᱜᱼᱚᱭ ᱱᱟᱦᱟᱜ ᱜᱟᱯᱟ ᱠᱷᱟᱱ ᱢᱟ 3 ᱫᱤᱱ ᱞᱟᱜᱟᱜᱼᱟ, ᱮᱱ ᱨᱮᱦᱚᱸ ᱛᱚ ᱟᱞᱮᱭᱟᱜ ᱪᱮᱫ ᱦᱚᱸ ᱵᱟᱝᱟ᱾ ᱠᱷᱟᱹᱞᱤ ᱜᱟᱹᱰᱤ ᱪᱮᱛᱟᱱ ᱠᱷᱚᱱ ᱧᱮᱞᱮᱜᱼᱟ ᱠᱚ, ᱠᱮᱢᱨᱟᱭᱮᱜᱼᱟ ᱠᱚ ᱟᱨ ᱠᱚ ᱩᱴᱷᱟᱹᱜ ᱠᱟᱱᱟ, ᱟᱞᱮᱭᱟᱜ ᱢᱟ ᱫᱚ ᱪᱮᱫ ᱦᱚᱸ ᱵᱟᱠᱚ ᱴᱷᱤᱠᱟᱹ ᱫᱟᱲᱮᱭᱟᱜᱼᱟ᱾ ᱮᱱᱠᱷᱟᱱ ᱟᱞᱮ ᱫᱚ ᱪᱮᱫ ᱞᱮᱠᱟ ᱨᱮᱞᱮ ᱛᱟᱦᱮᱱᱟ, ᱚᱱᱟ ᱢᱟᱠᱚ ᱵᱟᱠᱚᱨ ᱠᱮᱜᱼᱟ᱾ ᱢᱟᱱᱮ ᱦᱩᱰᱤᱧ ᱦᱩᱰᱤᱧ ᱛᱤᱨᱯᱟᱹᱞ ᱠᱚ ᱮᱢ ᱟᱠᱟᱫ ᱞᱮ, ᱢᱟᱱᱮ ᱚᱱᱟ ᱢᱟ ᱦᱩᱲᱩ ᱠᱚᱞᱮ ᱫᱚᱦᱚ ᱟᱠᱟᱫ, ᱤᱱᱟᱹ ᱜᱮᱞᱮ ᱛᱤᱨᱯᱟᱹᱞ ᱟᱠᱟᱫ, ᱟᱨ ᱟᱞᱮ ᱚᱠᱟ ᱨᱮᱞᱮ ᱛᱟᱦᱮᱱᱟ, ᱚᱱᱟ ᱞᱟᱹᱜᱤᱫ ᱢᱟ ᱵᱟᱠᱚ ᱵᱮᱵᱚᱥᱛᱷᱟᱭᱮᱫᱼᱟ᱾ ᱟᱨ ᱟᱞᱮ ᱪᱮᱫ ᱞᱮ ᱪᱮᱠᱟᱭᱟ, ᱢᱟ ᱟᱯᱮ ᱵᱩᱫᱷᱤ ᱞᱟᱹᱭ ᱟᱞᱮ ᱯᱮ᱾ ᱱᱚᱰᱮ ᱢᱤᱫ ᱞᱮᱠᱟᱛᱮ ᱵᱚᱱ ᱧᱮᱞᱟ ᱜᱟᱛᱮ ᱠᱚ, ᱱᱚᱰᱮ ᱱᱟᱦᱟᱜ ᱡᱟᱦᱟᱸ ᱠᱤ ᱱᱟᱪᱟᱨ ᱢᱟᱱᱮ ᱱᱟᱪᱟᱨ ᱠᱷᱚᱱ ᱱᱟᱪᱟᱨ, ᱟᱹᱰᱤ ᱱᱟᱪᱟᱨ᱾ ᱱᱚᱜᱼᱚ ᱱᱚᱝᱠᱟ ᱫᱟᱠᱟ ᱰᱮᱠᱪᱤ ᱠᱚ ᱱᱚᱰᱮ ᱱᱟᱦᱟᱜ ᱢᱮᱱᱟᱜ ᱟᱠᱟᱫ ᱜᱮᱭᱟ ᱱᱤᱛᱚᱜ ᱡᱟᱦᱟᱸ ᱠᱤ ᱵᱟᱝ ᱠᱚ ᱥᱟᱦᱟ ᱫᱟᱲᱮ ᱟᱠᱟᱫᱼᱟ᱾ ᱟᱨ ᱱᱚᱰᱮ ᱢᱮᱱ ᱞᱮᱠᱷᱟᱱ ᱫᱚ ᱥᱚᱨᱠᱟᱨ ᱱᱟᱦᱟᱜ ᱯᱟᱦᱴᱟ ᱥᱮᱫ ᱠᱷᱚᱱ, ᱢᱟᱱᱮ ᱱᱩᱠᱩ ᱯᱟᱵᱽᱞᱤᱠ ᱱᱟᱦᱟᱜ ᱠᱚ ᱢᱮᱱ ᱦᱚᱪᱚᱭᱮᱫ ᱛᱟᱵᱚᱱᱟ, ᱥᱚᱨᱠᱟᱨ ᱴᱷᱮᱱ ᱠᱷᱚᱱᱟᱜ ᱱᱤᱱᱟᱹᱜ ᱠᱚ ᱱᱮᱦᱚᱨᱚᱜ ᱠᱟᱱᱟ ᱠᱤ ᱡᱟᱦᱟᱱᱟᱜ ᱯᱩᱭᱥᱟᱹ ᱠᱤ ᱯᱩᱭᱥᱟᱹ ᱱᱟᱦᱟᱜ ᱠᱚ ᱧᱟᱢ ᱢᱟ ᱰᱟᱭᱨᱮᱠᱴᱞᱤ, ᱚᱱᱟ ᱱᱟᱦᱟᱜ ᱵᱮᱵᱚᱥᱛᱷᱟ ᱦᱩᱭᱩᱜ ᱢᱟ, ᱡᱮ ᱡᱟᱦᱟᱱᱟᱜ ᱚᱲᱟᱜ ᱠᱚ ᱨᱟᱹᱯᱩᱫ ᱟᱠᱟᱱᱟ ᱮᱢᱟᱱ ᱛᱮᱢᱟᱱ, ᱱᱚᱣᱟ ᱠᱚ ᱱᱟᱦᱟᱜ ᱚᱱᱟ ᱨᱮᱭᱟᱜ ᱠᱷᱚᱛᱤ ᱯᱩᱨᱚᱱ ᱠᱚ ᱠᱚᱭᱮᱜᱼᱟ᱾ ᱢᱤᱫ ᱞᱮᱠᱟ ᱛᱮᱵᱚᱱ ᱧᱮᱞᱟ ᱜᱟᱛᱮ ᱠᱚ, ᱟᱨ ᱱᱚᱰᱮ ᱱᱟᱦᱟᱜ ᱢᱤᱫᱴᱤᱡ ᱚᱲᱟᱜ ᱦᱚᱸ ᱵᱟᱝ ᱥᱟᱨᱮᱡ ᱟᱠᱟᱱᱟ, ᱡᱟᱦᱟᱸ ᱠᱤ ᱵᱮᱥ ᱫᱚ ᱡᱚᱛᱚ ᱚᱲᱟᱜ ᱢᱟᱱᱮ ᱨᱟᱹᱯᱩᱫ ᱪᱟᱵᱟ ᱩᱛᱟᱹᱨ ᱟᱠᱟᱱᱟ, ᱪᱷᱤᱢ ᱪᱷᱤᱛᱤᱨ ᱪᱟᱵᱟ ᱩᱛᱟᱹᱨ ᱟᱠᱟᱱ ᱛᱟᱵᱚᱱᱟ᱾ ᱱᱚᱜᱼᱚ ᱱᱚᱝᱠᱟ ᱟᱹᱰᱤ ᱚᱥᱩᱵᱤᱫᱷᱟ ᱨᱮ ᱱᱤᱛᱚᱜ ᱦᱟᱹᱵᱤᱡ ᱛᱮ ᱢᱮᱱᱟᱜ ᱟᱠᱟᱫ ᱠᱚᱣᱟ ᱱᱚᱰᱮ ᱱᱟᱦᱟᱜ᱾ ᱠᱮᱥᱚᱨᱜᱤᱨᱤ ᱟᱹᱛᱩ ᱫᱚ ᱱᱟᱦᱟᱜ ᱪᱟᱵᱟ ᱩᱛᱟᱹᱨ ᱟᱠᱟᱱᱟ ᱢᱤᱫ ᱞᱮᱠᱟ ᱢᱚᱴᱟᱢᱩᱴᱤ ᱱᱟᱦᱟᱜ᱾ ᱟᱫᱚ ᱦᱟᱯᱮ ᱥᱚᱨᱠᱟᱨ ᱯᱟᱦᱴᱟ ᱥᱮᱫ ᱠᱷᱚᱱ ᱪᱮᱫ ᱠᱚᱲᱟᱠᱩᱲᱤ ᱦᱩᱭᱩᱜ ᱠᱟᱱ ᱛᱟᱵᱚᱱᱟ ᱱᱟᱦᱟᱜ ᱧᱮᱞ ᱛᱚᱸᱜᱮ ᱨᱮᱵᱚᱱ ᱫᱚᱦᱚᱭᱮᱫᱼᱟ᱾ ᱟᱫᱚ ᱱᱟᱦᱟᱜ ᱱᱤᱛᱚᱜ ᱦᱟᱹᱵᱤᱡ ᱟᱨ ᱱᱚᱜᱼᱚ ᱱᱚᱝᱠᱟ ᱛᱟᱵᱚᱱ ᱱᱟᱦᱟᱜ ᱱᱩᱠᱩ ᱵᱟᱹᱵᱩ ᱜᱤᱫᱽᱨᱟᱹ ᱠᱚ ᱱᱚᱰᱮ ᱛᱟᱦᱮᱱ ᱡᱚᱝ ᱵᱟᱠᱷᱨᱟ ᱟᱹᱰᱤ ᱢᱩᱥᱠᱤᱞᱚᱜ ᱠᱟᱱᱟ ᱠᱚ᱾ ᱟᱨ ᱫᱚᱛᱚ ᱯᱮᱱᱴ ᱠᱚ ᱛᱟᱠᱚ ᱞᱚᱦᱚᱫ ᱟᱨ ᱫᱚᱛᱚ ᱯᱮᱱᱴ ᱠᱚ ᱡᱚᱛᱚ ᱞᱚᱦᱚᱫ ᱪᱟᱵᱟ ᱟᱠᱟᱱᱟ᱾ ᱢᱮᱱ ᱞᱮᱠᱷᱟᱱ ᱪᱚᱲᱟᱜᱼᱟ ᱡᱟᱦᱟᱸ ᱛᱤᱱᱟᱹᱜ ᱠᱷᱚᱨᱪᱟ ᱫᱚ ᱵᱟᱝ ᱜᱮ, ᱢᱟᱱᱮ ᱛᱚᱯᱟ ᱪᱟᱵᱟᱭᱮᱱᱟ, ᱠᱟᱜᱚᱡᱽ ᱯᱚᱛᱚᱨ ᱡᱚᱛᱚᱣᱟᱜ ᱛᱚᱯᱟ ᱪᱟᱵᱟᱭᱮᱱᱟ, ᱪᱮᱫ ᱦᱚᱸ ᱵᱟᱹᱪᱩᱜᱼᱟ᱾ ᱠᱷᱚᱨᱪᱟ ᱵᱟᱠᱷᱨᱟ ᱢᱟᱱᱮ ᱯᱩᱭᱥᱟᱹ ᱜᱮ ᱵᱟᱹᱱᱩᱜ ᱟᱹᱱᱤᱡ᱾ ᱛᱚ ᱚᱱᱟ ᱦᱤᱥᱟᱹᱵ ᱛᱮ ᱫᱟᱹᱵᱤ ᱫᱚᱦᱚᱜ ᱠᱟᱱᱟ ᱠᱤ ᱢᱟᱱᱮ ᱠᱤᱪᱷᱩ ᱥᱩᱵᱤᱫᱷᱟ ᱮᱢᱟ ᱠᱚᱢᱟ ᱥᱚᱨᱠᱟᱨ᱾ ᱛᱚ ᱚᱱᱠᱟᱱᱟᱜ ᱛᱮᱦᱮᱧ ᱫᱷᱟᱹᱵᱤᱡ ᱛᱮ ᱱᱟᱦᱟᱜ ᱠᱳᱱᱳ ᱥᱩᱵᱤᱫᱷᱟ ᱜᱮ ᱵᱟᱭ ᱦᱩᱭ ᱟᱠᱟᱱᱟ᱾ ᱡᱟᱦᱟᱸ ᱡᱚᱢ ᱜᱮ ᱱᱟᱦᱟᱜ ᱵᱮᱵᱚᱥᱛᱷᱟ ᱟᱠᱟᱱᱟ ᱛᱮᱦᱮᱧ, ᱦᱚᱞᱟ ᱫᱚ ᱵᱟᱠᱚ ᱵᱮᱵᱚᱥᱛᱷᱟ ᱞᱮᱫ ᱛᱟᱦᱮᱸᱫ, ᱛᱮᱦᱮᱧ ᱱᱟᱦᱟᱜ ᱠᱚ ᱡᱚᱢ ᱠᱚ ᱟᱹᱜᱩ ᱟᱠᱟᱫ ᱠᱚᱣᱟ ᱢᱤᱫ ᱵᱮᱲᱟ ᱵᱟᱠᱷᱨᱟ᱾ ᱟᱫᱚ ᱫᱷᱤᱱᱟᱹᱝ ᱵᱟᱠᱷᱨᱟ ᱱᱟᱦᱟᱜ ᱪᱮᱫ ᱠᱚ ᱮᱢᱟ ᱠᱚ ᱠᱟᱱᱟ ᱵᱟᱝ ᱞᱟᱹᱭᱚᱜ ᱠᱟᱱ ᱛᱟᱵᱚᱱᱟ, ᱱᱚᱝᱠᱟ ᱟᱹᱰᱤ ᱱᱟᱪᱟᱨ ᱜᱮᱢ ᱵᱩᱡᱷᱟᱹᱣᱟ᱾ ᱟᱫᱚ ᱟᱨ ᱠᱤᱪᱷᱩ ᱜᱟᱱ ᱡᱟᱭᱜᱟ ᱵᱚᱱ ᱫᱟᱬᱟᱭᱟ, ᱦᱟᱱᱛᱮ ᱱᱟᱜ ᱥᱟᱨᱟᱥᱯᱟᱲᱟ ᱥᱮᱱ ᱵᱚᱱ ᱪᱟᱞᱟᱜᱼᱟ᱾ ᱚᱱᱛᱮ ᱱᱟᱦᱟᱜ ᱵᱚᱱ ᱪᱟᱞᱟᱜᱼᱟ, ᱚᱱᱛᱮ ᱱᱟᱜ, ᱚᱱᱛᱮ ᱦᱚᱸᱵᱚᱱ ᱠᱩᱞᱤ ᱠᱚᱣᱟ᱾ ᱟᱨ ᱱᱚᱣᱟ ᱫᱚ ᱱᱟᱦᱟᱜ ᱱᱚᱛᱮ ᱚᱨᱜᱚᱲ ᱟᱹᱛᱩ ᱥᱮᱱ, ᱚᱨᱜᱚᱲ ᱠᱷᱚᱱᱟᱜ ᱠᱤᱪᱷᱩ ᱪᱮᱛᱟᱱ ᱡᱟᱭᱜᱟ ᱠᱟᱱᱟ ᱱᱚᱣᱟ ᱫᱚ, ᱱᱚᱣᱟ ᱯᱩᱸᱰ ᱫᱟᱜ ᱠᱷᱚᱱᱟᱜ ᱞᱟᱛᱟᱨ ᱥᱮᱫ ᱫᱷᱟᱨᱟ ᱚᱱᱛᱮ ᱱᱟᱦᱟᱜ᱾ ᱟᱨ ᱱᱚᱛᱮ ᱵᱚᱱ ᱧᱮᱞᱟ ᱱᱚᱜᱼᱚ ᱱᱚᱝᱠᱟ ᱱᱟᱦᱟᱜ ᱛᱤᱨᱯᱚᱞ ᱠᱚ ᱮᱢᱟᱣ ᱠᱟᱱᱟ, ᱟᱹᱰᱤ ᱫᱟᱭᱟ ᱜᱮᱢ ᱵᱩᱡᱷᱟᱹᱣᱟ᱾ ᱱᱚᱜᱼᱚ ᱱᱚᱝᱠᱟ ᱱᱟᱦᱟᱜ ᱱᱤᱛᱚᱜ ᱪᱟᱹᱞᱩ ᱟᱠᱟᱱᱟ ᱛᱤᱨᱯᱚᱞ ᱮᱢᱚᱜ᱾ ᱟᱫᱚ ᱚᱱᱟ ᱠᱚ ᱧᱮᱞ ᱵᱟᱲᱟ ᱧᱚᱜᱮᱜᱼᱟ, ᱞᱮᱠᱷᱟᱭᱮᱫᱼᱟ ᱠᱚ, ᱟᱨ ᱠᱩᱲᱤᱭᱟᱹ ᱵᱟᱭ ᱠᱩᱲᱤᱭᱟᱹ ᱠᱟᱛᱮᱫ ᱢᱮᱱᱟᱜ ᱛᱟᱵᱚᱱᱟ᱾ ᱟᱨ ᱱᱚᱜᱼᱚ ᱱᱚᱝᱠᱟ ᱵᱩᱥᱩᱵ ᱚᱲᱟᱜ ᱠᱚ ᱟᱹᱰᱤ ᱪᱷᱤᱢ ᱪᱷᱤᱛᱤᱨ ᱪᱟᱵᱟ ᱟᱠᱟᱱᱟ᱾ ᱟᱫᱚ ᱱᱚᱜᱼᱚ ᱱᱚᱝᱠᱟ ᱱᱟᱦᱟᱜ ᱛᱤᱨᱯᱚᱞ ᱠᱚ ᱦᱟᱹᱴᱤᱧ ᱟᱠᱟᱫ ᱠᱚᱣᱟ᱾ ᱟᱫᱚ ᱱᱚᱝᱠᱟ ᱜᱮ ᱱᱟᱦᱟᱜ ᱠᱚ ᱤᱫᱤᱭᱮᱫ ᱛᱟᱵᱚᱱᱟ᱾ ᱚᱠᱟ ᱠᱚᱪᱚ ᱚᱲᱮᱡ ᱟᱠᱟᱱᱟ ᱟᱨ ᱚᱱᱟ ᱠᱚᱫᱚ ᱱᱟᱦᱟᱜ ᱠᱚ ᱵᱚᱫᱚᱞᱮᱜᱼᱟ᱾ ᱵᱚᱫᱚᱞ ᱠᱟᱛᱮ ᱚᱱᱟ ᱫᱚ ᱯᱷᱮᱨᱚᱥᱛ ᱠᱚ ᱤᱫᱤ ᱨᱩᱣᱟᱹᱲᱮᱫ ᱜᱮᱭᱟ ᱟᱨ ᱮᱴᱟᱜᱟᱜ ᱱᱟᱣᱟᱱᱟᱜ ᱠᱚ ᱮᱢᱟᱣ ᱠᱟᱱᱟ, ᱚᱱᱠᱟ ᱦᱚᱸᱠᱚ ᱵᱚᱫᱚᱞᱮᱫ ᱜᱮ ᱛᱟᱵᱚᱱ᱾ ᱟᱫᱚ ᱡᱚᱢ ᱨᱮᱭᱟᱜ ᱵᱮᱵᱚᱥᱛᱷᱟ ᱱᱟᱦᱟᱜ ᱠᱚ ᱠᱚᱨᱟᱣ ᱟᱠᱟᱫ ᱠᱚ ᱢᱮᱱᱮᱫᱼᱟ᱾ ᱟᱫᱚ ᱱᱤᱛᱚᱜ ᱛᱮᱦᱮᱧ ᱫᱚ ᱱᱟᱦᱟᱜ ᱟᱹᱣᱨᱤ ᱠᱚ ᱟᱹᱜᱩ ᱜᱚᱫ ᱟᱠᱚᱣᱟ, ᱟᱨ ᱦᱚᱞᱟ ᱫᱚᱠᱚ ᱟᱹᱜᱩᱣᱟᱫ ᱠᱚ ᱛᱟᱦᱮᱱ ᱢᱮᱱᱮᱫᱼᱟ ᱠᱚ ᱠᱤᱪᱷᱩ ᱠᱚᱢ ᱥᱚᱢ ᱫᱚ᱾ ᱟᱫᱚ ᱛᱮᱦᱮᱧ ᱦᱚᱸ ᱱᱟᱦᱟᱜ ᱚᱱᱠᱟ ᱜᱮᱠᱚ ᱟᱹᱜᱩ ᱟᱠᱚ ᱠᱚ ᱢᱮᱱ ᱟᱠᱟᱫ, ᱟᱫᱚ ᱱᱤᱛᱚᱜ ᱛᱮ ᱵᱟᱠᱚ ᱟᱹᱜᱩ ᱟᱠᱟᱫ ᱠᱚ ᱛᱟᱵᱚᱱᱟ᱾ ᱟᱫᱚ ᱚᱱᱟ ᱜᱮ ᱱᱟᱦᱟᱜ ᱵᱚᱱ ᱧᱮᱞᱮᱫᱼᱟ᱾ ᱛᱟᱵᱚᱱ ᱡᱚᱢ ᱨᱮᱭᱟᱜ ᱵᱮᱵᱚᱥᱛᱷᱟ ᱦᱩᱭ ᱟᱠᱟᱱᱟ ᱱᱚᱜᱼᱚ ᱱᱚᱝᱠᱟ᱾ ᱟᱨ ᱱᱚᱰᱮ ᱡᱟᱦᱟᱸ ᱠᱚ ᱦᱮᱡ ᱟᱠᱟᱱ ᱛᱟᱵᱚᱱ ᱴᱚᱞᱟ ᱠᱚᱨᱮᱱ ᱦᱚᱲ ᱠᱚ, ᱱᱚᱜᱼᱚ ᱱᱚᱝᱠᱟ ᱪᱚᱸᱫᱟ ᱟᱠᱟᱱᱟ ᱠᱤ ᱱᱚᱰᱮ ᱱᱟᱦᱟᱜ ᱵᱚᱱ ᱧᱮᱞ ᱫᱟᱲᱮᱭᱟᱜ ᱠᱟᱱᱟ ᱵᱮᱠᱜᱨᱟᱣᱩᱱᱰ ᱨᱮ᱾ ᱟᱫᱚ ᱠᱤᱪᱷᱩ ᱜᱟᱱ ᱦᱚᱲ ᱠᱚᱠᱚ ᱦᱮᱡ ᱟᱠᱟᱱ ᱛᱟᱵᱚᱱᱟ, ᱢᱟᱨᱟᱝ ᱜᱚᱢᱠᱮ ᱠᱚ, ᱟᱨ ᱱᱚᱝᱠᱟ ᱪᱚᱸᱫᱟ ᱠᱚ ᱤᱥᱤᱱ ᱟᱠᱟᱫᱼᱟ᱾ ᱱᱚᱰᱮ ᱠᱚ ᱦᱤᱡᱩᱜᱼᱟ, ᱡᱚᱢᱟᱠᱚ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱜᱟᱹᱰᱤ ᱛᱮ ᱱᱚᱣᱟ ᱥᱟᱢᱟᱱ ᱠᱚ ᱤᱫᱤᱜ ᱠᱟᱱᱟ ᱟᱨ ᱮᱢᱟ ᱠᱚᱣᱟ ᱱᱟᱦᱟᱜ ᱠᱚ, ᱦᱟᱹᱴᱤᱧ ᱟᱠᱚ ᱫᱟᱠᱟ ᱠᱚ᱾ ᱱᱚᱣᱟ ᱴᱮᱢᱯᱩ ᱛᱮ ᱥᱠᱩᱞ ᱠᱟᱱᱟ, ᱱᱚᱰᱮ ᱱᱟᱦᱟᱜ ᱠᱚ ᱤᱥᱤᱱᱮᱜᱼᱟ᱾ ᱱᱚᱰᱮ ᱠᱷᱚᱱᱟᱜ ᱡᱚᱛᱚ ᱦᱚᱲ ᱦᱤᱡᱩᱜ ᱨᱮᱱᱟᱜ ᱵᱟᱭ ᱥᱚᱢᱵᱷᱚᱵᱚᱜ ᱠᱟᱱᱟ, ᱚᱱᱟᱛᱮ ᱱᱚᱰᱮ ᱠᱷᱚᱱ ᱱᱟᱦᱟᱜ ᱫᱟᱠᱟ ᱤᱥᱤᱱᱚᱜ ᱠᱟᱱᱟ ᱱᱚᱜᱼᱚ ᱱᱚᱝᱠᱟ᱾ ᱟᱨ ᱱᱚᱰᱮ ᱠᱷᱚᱱ ᱱᱟᱦᱟᱜ ᱯᱟᱨᱥᱚᱞᱚᱜᱼᱟ ᱴᱚᱞᱟ ᱴᱚᱞᱟ᱾ ᱟᱨ ᱱᱚᱰᱮ ᱱᱟᱦᱟᱜ ᱵᱮᱵᱚᱥᱛᱷᱟ ᱠᱚ ᱪᱟᱹᱞᱩ ᱟᱠᱟᱫ ᱜᱮ ᱛᱟᱵᱚᱱᱟ᱾ ᱱᱤᱛᱚᱜ ᱞᱤᱧ ᱧᱮᱞ ᱠᱮᱫ ᱠᱚᱣᱟ ᱱᱚᱰᱮ ᱱᱟᱦᱟᱜ ᱡᱟᱦᱟᱸ ᱠᱤ ᱟᱵᱚ ᱵᱷᱟᱫᱚ ᱦᱟᱸᱥᱫᱟ ᱜᱚᱢᱠᱮ ᱛᱟᱹᱠᱤᱱ ᱦᱮᱡ ᱥᱮᱴᱮᱨ ᱟᱠᱟᱱ ᱛᱟᱦᱮᱸᱫ᱾ ᱟᱨ ᱱᱚᱰᱮ ᱱᱟᱦᱟᱜ ᱡᱟᱦᱟᱸ ᱥᱚᱦᱟᱭᱚᱛᱟ ᱧᱟᱢ ᱠᱟᱛᱷᱟ ᱡᱚᱛᱚ ᱯᱟᱦᱴᱟ ᱠᱷᱚᱱ ᱵᱮᱵᱚᱥᱛᱷᱟ ᱠᱤᱱ ᱪᱟᱹᱞᱩ ᱟᱠᱟᱫ ᱜᱮᱭᱟ᱾ ᱟᱫᱚ ᱱᱚᱜᱼᱚ ᱱᱚᱝᱠᱟ ᱱᱟᱦᱟᱜ ᱛᱟᱵᱚᱱ ᱦᱮᱡ ᱥᱮᱴᱮᱨ ᱟᱠᱟᱱᱟ ᱠᱚ ᱟᱭᱳ ᱦᱚᱲ ᱠᱚ ᱱᱚᱜᱼᱚ ᱱᱚᱝᱠᱟ ᱵᱟᱹᱞᱴᱤ ᱥᱟᱵ ᱠᱟᱛᱮᱫ ᱟᱨ ᱥᱮᱴᱮᱨ ᱟᱠᱟᱱ ᱛᱟᱵᱚᱱᱟ ᱠᱚ, ᱱᱩᱠᱩ ᱫᱟᱠᱟ ᱠᱚ ᱱᱟᱦᱟᱜ ᱠᱚ ᱤᱫᱤᱭᱟ᱾ ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ᱾ ᱯᱨᱚᱥᱟᱥᱚᱱ ᱯᱟᱦᱴᱟ ᱠᱷᱚᱱ ᱡᱟᱦᱟᱱᱟᱜ ᱥᱩᱵᱤᱫᱷᱟ ᱠᱤᱱ ᱠᱚᱨᱟᱣᱮᱫᱼᱟ, ᱟᱹᱰᱤ ᱱᱟᱯᱟᱭ ᱠᱟᱛᱷᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱱᱚᱰᱮ ᱡᱚᱢ ᱠᱚᱠᱚ ᱵᱮᱵᱚᱥᱛᱷᱟ ᱟᱠᱟᱱᱟ, ᱜᱟᱹᱰᱤ ᱛᱮ ᱥᱟᱯᱞᱟᱭ ᱟᱠᱟᱱᱟ ᱠᱚ᱾ ᱟᱨ ᱱᱚᱰᱮ ᱱᱟᱦᱟᱜ ᱢᱤᱫ ᱡᱟᱭᱜᱟ ᱨᱮ ᱢᱟᱱᱮ ᱵᱮᱱᱟᱜ ᱠᱟᱱᱟ, ᱨᱳᱥᱳᱭᱮᱫᱼᱟ ᱠᱚ, ᱟᱨ ᱚᱸᱰᱮ ᱠᱷᱚᱱ ᱱᱟᱦᱟᱜ ᱟᱹᱛᱩ ᱟᱹᱛᱩ ᱠᱚ ᱦᱟᱹᱴᱤᱧᱮᱜᱼᱟ, ᱚᱴᱳ ᱠᱟᱛᱮ ᱠᱚ ᱤᱫᱤ ᱠᱟᱛᱮ ᱚᱸᱰᱮ ᱠᱚ ᱮᱢᱟ ᱠᱚᱣᱟ᱾ ᱟᱨ ᱱᱚᱜᱼᱚ ᱱᱚᱝᱠᱟ ᱟᱹᱰᱤ ᱫᱩᱠᱮᱢ ᱵᱩᱡᱷᱟᱹᱣ ᱛᱟᱵᱚᱱᱟ, ᱢᱟᱱᱮ ᱚᱲᱟᱜ ᱨᱮ ᱢᱟᱱᱮ ᱪᱮᱫ ᱚᱠᱟᱨᱮᱢ ᱪᱤᱠᱟᱹᱭᱟ, ᱚᱱᱟ ᱦᱤᱥᱟᱹᱵ ᱛᱮ ᱱᱚᱰᱮ ᱦᱟᱸᱜ ᱡᱚᱢ ᱠᱚ ᱵᱮᱵᱚᱥᱛᱷᱟ ᱟᱠᱟᱫᱼᱟ᱾ ᱟᱫᱚ ᱱᱟᱦᱟᱜ ᱱᱚᱰᱮ ᱟᱭᱳ ᱦᱚᱲ ᱠᱚ ᱚᱱᱟ ᱥᱩᱨ ᱠᱚᱨᱮᱱ ᱫᱚ ᱦᱮᱡ ᱠᱟᱛᱮ ᱱᱚᱰᱮ ᱜᱮᱠᱚ ᱟᱛᱟᱝᱮᱫ ᱛᱮᱠᱚ ᱡᱚᱢᱮᱫ ᱛᱟᱵᱚᱱᱟ᱾ ᱟᱨ ᱚᱱᱠᱟᱜᱮ ᱡᱷᱟᱹᱞ ᱡᱷᱟᱹᱞ ᱡᱟᱦᱟᱸ ᱠᱚ ᱱᱟᱦᱟᱜ ᱢᱮᱱᱟᱜ ᱠᱚᱣᱟ ᱴᱚᱞᱟ ᱠᱚ, ᱩᱱᱠᱩ ᱦᱚᱸᱠᱚ ᱤᱫᱤ ᱥᱮᱴᱮᱨ ᱟᱠᱟᱱ ᱛᱟᱵᱚᱱᱟ᱾ ᱟᱹᱰᱤ ᱪᱮᱦᱨᱟ ᱵᱮᱵᱚᱥᱛᱷᱟ ᱦᱩᱭ ᱟᱠᱟᱱᱟ ᱫᱟᱠᱟ ᱱᱟᱦᱟᱜ᱾ ᱟᱨ ᱚᱱᱟ ᱫᱟᱠᱟ ᱫᱚ ᱱᱟᱦᱟᱜ ᱢᱤᱫᱴᱤᱡ ᱡᱟᱭᱜᱟ ᱨᱮ ᱦᱟᱸᱰᱮ ᱯᱩᱸᱰ ᱫᱟᱜ ᱥᱠᱩᱞ ᱨᱮ ᱱᱟᱦᱟᱜ ᱵᱮᱱᱟᱣ ᱠᱮᱜᱼᱟ ᱠᱚ, ᱟᱨ ᱡᱚᱛᱚ ᱞᱮᱠᱟ ᱱᱟᱦᱟᱜ ᱵᱮᱱᱟᱣ ᱠᱟᱛᱮ ᱱᱚᱰᱮ ᱠᱚ ᱟᱹᱜᱩ ᱟᱠᱟᱫ ᱛᱟᱵᱚᱱᱟ᱾ ᱚᱱᱠᱟ ᱡᱚᱢ ᱱᱟᱦᱟᱜ ᱠᱚ ᱵᱮᱵᱚᱥᱛᱷᱟ ᱟᱠᱟᱫᱼᱟ ᱟᱹᱰᱤ ᱪᱮᱦᱨᱟ᱾ ᱟᱨ ᱱᱤᱛᱚᱜ ᱱᱟᱦᱟᱜ ᱱᱚᱜᱼᱚ ᱱᱚᱝᱠᱟ ᱪᱟᱹᱞᱩ ᱟᱠᱟᱱᱟ ᱡᱚᱢ᱾ ᱱᱟᱦᱟᱜ ᱟᱹᱛᱩ ᱵᱚ ᱫᱟᱬᱟᱭᱟ᱾ ᱟᱨ ᱱᱚᱜᱼᱚ ᱱᱚᱝᱠᱟ ᱦᱟᱸᱜ ᱱᱚᱰᱮ ᱵᱚᱱ ᱧᱮᱞ ᱫᱟᱲᱮᱭᱟᱠᱚᱣᱟ, ᱢᱮᱨᱚᱢ ᱠᱚ ᱚᱲᱟᱜ ᱵᱟᱝᱛᱮ ᱢᱟᱱᱮ ᱠᱩᱞᱦᱤ ᱠᱚᱨᱮ ᱠᱚ ᱫᱩᱲᱩᱵ ᱟᱠᱟᱱᱟ ᱟᱨ ᱵᱟᱝ ᱠᱚ ᱵᱩᱨᱩᱢ ᱟᱠᱟᱱ ᱛᱟᱵᱚᱱᱟ᱾ ᱟᱹᱰᱤ ᱱᱟᱪᱟᱨ ᱨᱮᱠᱚ ᱧᱮᱞᱚᱜ ᱠᱟᱱᱟ ᱱᱩᱠᱩ ᱦᱚᱸ ᱦᱚᱲ ᱞᱮᱠᱟ, ᱢᱟᱱᱮ ᱛᱟᱦᱮᱱ ᱡᱟᱭᱜᱟ ᱵᱟᱝᱛᱮ ᱱᱚᱝᱠᱟ ᱦᱟᱸᱜ ᱠᱚ ᱵᱟᱦᱨᱮ ᱠᱚᱨᱮ ᱠᱚ ᱫᱩᱲᱩᱵ ᱵᱟᱲᱟ ᱟᱠᱟᱱᱟ᱾ ᱢᱤᱫ ᱞᱮᱠᱟᱛᱮ ᱵᱚᱱ ᱧᱮᱞᱟ ᱱᱩᱠᱩ ᱱᱟᱦᱟᱜ ᱡᱟᱦᱟᱸ ᱡᱟᱭᱜᱟ ᱨᱮ ᱦᱩᱭ ᱟᱠᱟᱱᱟ ᱦᱟᱫᱥᱟ, ᱱᱚᱰᱮ ᱱᱟᱦᱟᱜ ᱥᱟᱨᱟᱥᱯᱟᱫᱟ ᱟᱹᱱᱛᱩ ᱴᱚᱞᱟ, ᱚᱸᱰᱮ ᱱᱟᱦᱟᱜ ᱢᱟᱱᱮ ᱱᱚᱝᱠᱟ ᱛᱟᱲᱟᱢ ᱛᱮᱠᱚ ᱤᱫᱤ ᱞᱮᱫᱮᱭᱟ, ᱱᱚᱝᱠᱟ ᱦᱚᱨ ᱱᱟᱦᱟᱜ ᱠᱟᱪᱟ ᱵᱟᱪᱟ ᱜᱮᱭᱟ, ᱱᱚᱝᱠᱟ ᱛᱮᱠᱚ ᱪᱟᱞᱟᱣᱮᱱ ᱛᱮᱠᱚ ᱧᱮᱞ ᱦᱚᱪᱚ ᱠᱮᱫᱟ ᱡᱟᱦᱟᱸ ᱡᱟᱭᱜᱟ ᱨᱮ ᱚᱲᱟᱜ ᱠᱚ ᱢᱮᱱᱟᱜᱼᱟ ᱟᱨ ᱚᱸᱰᱮ ᱛᱤᱱᱟᱹᱜ ᱜᱟᱱ ᱪᱮᱫ ᱞᱮᱠᱟ ᱚᱥᱩᱵᱤᱫᱷᱟ ᱦᱩᱭ ᱟᱠᱟᱱᱟ, ᱚᱱᱟ ᱢᱟᱱᱮ ᱢᱮᱫ ᱛᱮ ᱱᱟᱦᱟᱜ ᱠᱚ ᱧᱮᱞ ᱦᱚᱪᱚ ᱠᱟᱛᱮ ᱠᱚ ᱟᱨ ᱠᱚ ᱤᱫᱤ ᱞᱮᱫᱮ ᱛᱟᱦᱮᱸᱫ ᱠᱚ, ᱥᱮᱱ ᱠᱟᱛᱮ ᱱᱤᱛᱚᱜ ᱠᱚ ᱨᱩᱣᱟᱹᱲ ᱟᱠᱟᱱᱟ᱾ ᱟᱫᱚ ᱱᱟᱦᱟᱜ ᱚᱱᱟ ᱩᱱᱠᱩ ᱠᱚ ᱢᱮᱱᱮᱫᱼᱟ ᱠᱤ ᱱᱚᱰᱮ ᱱᱟᱦᱟᱜ ᱨᱟᱥᱛᱟ ᱵᱮᱱᱟᱜ ᱢᱟ, ᱱᱚᱝᱠᱟᱛᱮ ᱚᱱᱟ ᱠᱚ ᱱᱟᱦᱟᱜ ᱡᱟᱦᱟᱸ ᱛᱤᱱᱟᱹᱜ ᱟᱠᱚ ᱱᱟᱦᱟᱜ ᱚᱥᱩᱵᱤᱫᱷᱟ ᱠᱚ ᱵᱩᱡᱷᱟᱹᱣ ᱟᱠᱟᱫ, ᱫᱟᱹᱵᱤ ᱠᱚ ᱫᱚᱦᱚ ᱟᱠᱟᱫᱼᱟ᱾ ᱟᱫᱚ ᱱᱚᱜᱼᱚ ᱱᱚᱝᱠᱟ, ᱟᱫᱚ ᱚᱱᱛᱮ ᱱᱟᱦᱟᱜ ᱵᱚ ᱪᱟᱞᱟᱣ ᱧᱚᱜᱚᱜᱼᱟ ᱚᱱᱟ ᱴᱚᱞᱟ ᱥᱮᱫ ᱦᱚᱸ, ᱠᱤ ᱪᱮᱫ ᱞᱮᱠᱟ ᱚᱥᱩᱵᱤᱫᱷᱟ ᱦᱩᱭ ᱟᱠᱟᱱᱟ, ᱚᱱᱛᱮ ᱱᱟᱦᱟᱜ ᱵᱚᱱ ᱫᱟᱬᱟ ᱟᱹᱜᱩᱭ ᱛᱟᱵᱚᱱᱟ᱾ ᱥᱟᱨᱟᱥᱯᱟᱫᱟ ᱟᱹᱛᱩ ᱛᱟᱵᱚᱱ ᱱᱟᱦᱟᱜ ᱱᱚᱰᱮ ᱦᱚᱸ ᱫᱟᱠᱟ ᱠᱚ ᱦᱟᱹᱴᱤᱧ ᱟᱠᱚ ᱱᱚᱜᱼᱚ ᱱᱚᱝᱠᱟ᱾ ᱱᱚᱰᱮ ᱱᱟᱦᱟᱜ ᱟᱭᱳ ᱦᱚᱲ ᱠᱚ ᱟᱨ ᱫᱟᱫᱟ ᱠᱚ ᱦᱮᱡ ᱥᱮᱴᱮᱨ᱾ ᱱᱚᱜᱼᱚᱭ ᱧᱮᱞᱮᱜᱼᱟ ᱵᱚᱱ ᱵᱮᱠᱜᱨᱟᱣᱩᱱᱰ ᱨᱮ ᱮᱠᱷᱮᱱ ᱜᱟᱹᱰᱤ ᱜᱮ ᱯᱮᱨᱮᱡ ᱟᱠᱟᱱᱟ᱾ ᱱᱚᱰᱮ ᱫᱚ ᱱᱟᱦᱟᱜ ᱢᱤᱫ ᱞᱮᱠᱟᱛᱮ ᱧᱮᱞ ᱦᱤᱥᱟᱹᱵ ᱞᱮᱠᱷᱟᱱ ᱱᱟᱦᱟᱜ ᱡᱟᱦᱟᱸ ᱜᱮ ᱱᱟᱦᱟᱜ ᱪᱮᱛᱟᱱ ᱨᱮᱱ ᱩᱱᱠᱩ ᱵᱚᱱᱚ ᱵᱤᱵᱷᱟᱜᱽ ᱰᱤᱯᱟᱨᱴ ᱠᱚ ᱱᱟᱦᱟᱜ ᱡᱟᱦᱟᱸ ᱢᱚᱱᱛᱨᱤ ᱢᱮᱱᱟᱜ ᱠᱚᱣᱟ, ᱥᱤᱝ ᱥᱟᱨ ᱛᱟᱹᱠᱤᱱ ᱢᱮᱱᱟᱜ ᱟᱠᱟᱫ ᱠᱤᱱᱟ, ᱩᱱᱠᱩ ᱠᱤᱱ ᱦᱮᱡ ᱥᱮᱴᱮᱨ ᱟᱠᱟᱱᱟ᱾ ᱟᱨ ᱩᱱᱠᱤᱱ ᱱᱚᱣᱟ ᱟᱹᱠᱤᱱ ᱢᱮᱫ ᱛᱮᱠᱤᱱ ᱧᱮᱞᱟ ᱪᱮᱫ ᱠᱚ ᱢᱟᱱᱮ ᱜᱷᱚᱴᱚᱱᱟ ᱜᱷᱚᱴᱟᱣ ᱟᱠᱟᱱᱟ ᱟᱨ ᱚᱱᱟ ᱨᱮᱭᱟᱜ ᱱᱟᱦᱟᱜ ᱡᱟᱦᱟᱸ ᱜᱮ ᱯᱚᱫᱚᱠᱷᱮᱯ ᱤᱫᱤᱜᱼᱟ᱾ ᱟᱨ ᱱᱚᱜᱼᱚ ᱱᱚᱝᱠᱟ ᱛᱟᱵᱚᱱ ᱱᱩᱠᱩ ᱱᱟᱦᱟᱜ ᱯᱷᱤᱞᱰ ᱛᱮ ᱦᱮᱡ ᱠᱟᱛᱮ ᱠᱚ ᱧᱮᱞᱮᱜᱼᱟ ᱱᱚᱰᱮ ᱯᱨᱚᱠᱨᱤᱛᱤ ᱨᱮ ᱪᱮᱫ ᱪᱤᱠᱟᱹ ᱟᱠᱟᱱᱟ, ᱪᱮᱫ ᱫᱚ ᱵᱟᱝᱟ᱾ ᱱᱚᱰᱮ ᱱᱟᱦᱟᱜ ᱡᱟᱦᱟᱸ ᱟᱵᱚ ᱢᱟᱨᱟᱝ ᱜᱚᱢᱠᱮ ᱛᱟᱠᱚ, ᱱᱩᱠᱩ ᱵᱚᱱ ᱧᱮᱞ ᱫᱟᱲᱮᱭᱟᱠᱚᱣᱟ᱾ ᱟᱨ ᱯᱨᱮᱥ ᱵᱟᱞᱟ ᱠᱚ ᱮᱢᱟᱱ ᱛᱮᱢᱟᱱ ᱡᱚᱛᱚ ᱠᱚ ᱦᱮᱡ ᱥᱮᱴᱮᱨ ᱟᱠᱟᱱ ᱛᱟᱵᱚᱱᱟ᱾ ᱱᱚᱜᱼᱚ ᱱᱚᱝᱠᱟ, ᱟᱨ ᱱᱚᱜᱼᱚ ᱱᱚᱝᱠᱟ ᱛᱟᱵᱚᱱ ᱱᱟᱦᱟᱜ, ᱱᱚᱜᱼᱚ ᱱᱟᱦᱟᱜ ᱠᱤ ᱵᱚ ᱦᱮᱡ ᱥᱮᱴᱮᱨ ᱠᱟᱱᱟ ᱢᱤᱫ ᱚᱲᱟᱜ ᱛᱮ᱾ ᱟᱫᱚ ᱱᱚᱰᱮ ᱱᱟᱦᱟᱜ ᱫᱟᱠᱟ ᱠᱚ ᱪᱚᱸᱫᱟ ᱟᱠᱟᱫᱼᱟ᱾ ᱱᱚᱜᱼᱚ ᱱᱚᱝᱠᱟ ᱡᱟᱦᱟᱸ ᱠᱤ ᱱᱚᱛᱮ ᱥᱮᱨᱢᱟ ᱧᱮᱞᱚᱜ ᱠᱟᱱᱟ ᱟᱨ ᱱᱚᱰᱮ ᱫᱚ ᱱᱟᱦᱟᱜ ᱫᱟᱠᱟ ᱛᱟᱵᱚᱱ᱾ ᱟᱨ ᱱᱚᱜᱼᱚ ᱱᱚᱝᱠᱟ ᱟᱹᱰᱤ ᱚᱥᱩᱵᱤᱫᱷᱟ, ᱢᱟᱱᱮ ᱱᱤᱛᱚᱜ ᱱᱟᱦᱟᱜ ᱠᱚᱥᱴᱚ ᱱᱚᱜᱼᱚ ᱱᱚᱝᱠᱟ ᱫᱟᱠᱟ ᱠᱚᱫᱚ ᱱᱟᱦᱟᱜ ᱡᱟᱦᱟᱸ ᱥᱮᱨᱢᱟ ᱱᱚᱛᱮ ᱫᱚ ᱟᱨ ᱱᱚᱜᱼᱚᱭ ᱫᱟᱠᱟ ᱟᱹᱰᱤ ᱢᱩᱥᱠᱤᱞ᱾ ᱟᱨ ᱱᱚᱰᱮ ᱡᱟᱦᱟᱸ ᱡᱟᱭᱜᱟ ᱵᱚᱱ ᱦᱮᱡ ᱟᱠᱟᱱᱟ, ᱱᱚᱰᱮ ᱦᱚᱸ ᱦᱚᱞᱟ ᱦᱚᱸᱧ ᱦᱮᱡ ᱞᱮᱱ ᱜᱮᱭᱟ᱾ ᱟᱨ ᱱᱚᱰᱮ ᱱᱟᱦᱟᱜ ᱢᱤᱫ ᱟᱭᱳ ᱦᱚᱲᱮ ᱵᱟᱡᱟᱣ ᱟᱠᱟᱱ ᱛᱟᱵᱚᱱᱟ, ᱩᱱᱤ ᱫᱚ ᱦᱚᱥᱯᱤᱴᱟᱞ ᱠᱚ ᱤᱫᱤ ᱞᱮᱫᱮ ᱛᱟᱦᱮᱸᱫ᱾ ᱦᱚᱥᱯᱤᱴᱟᱞ ᱠᱷᱚᱱ ᱫᱚᱠᱚ ᱦᱮᱡ ᱨᱩᱣᱟᱹᱲ ᱟᱠᱟᱱᱟ, ᱡᱟᱦᱟᱸ ᱠᱤ ᱢᱮᱫ ᱠᱚᱨᱮ ᱟᱨ ᱢᱤᱫ ᱥᱟᱭᱤᱰ ᱫᱚ ᱱᱚᱝᱠᱟᱛᱮ ᱵᱟᱡᱟᱣ ᱟᱠᱟᱱᱟ, ᱯᱩᱨᱟᱹ ᱜᱮ ᱮᱢᱟᱱ ᱠᱷᱟᱯᱨᱟ ᱠᱚ ᱧᱩᱨ ᱟᱫᱮᱭᱟ, ᱴᱟᱭᱤᱞᱥ ᱠᱚ᱾ ᱟᱫᱚ ᱚᱱᱮ ᱚᱱᱠᱟ ᱠᱟᱛᱷᱟ ᱛᱟᱵᱚᱱ, ᱟᱹᱰᱤ ᱫᱩᱠ ᱨᱮᱭᱟᱜ ᱠᱟᱛᱷᱟ᱾ ᱟᱫᱚ ᱱᱚᱝᱠᱟ ᱚᱠᱚᱭ ᱦᱩᱭᱩᱜᱼᱟ ᱢᱮᱱᱛᱮ ᱚᱠᱚᱭ ᱦᱚᱸ ᱵᱟᱠᱚ ᱧᱮᱞ ᱛᱤᱭᱳᱜ ᱟᱠᱟᱫ ᱛᱟᱦᱮᱱ, ᱟᱨ ᱛᱮᱦᱮᱧ ᱱᱚᱝᱠᱟ ᱦᱟᱫᱥᱟ ᱦᱩᱭᱱᱟ, ᱟᱹᱰᱤ ᱫᱩᱠ ᱨᱮᱭᱟᱜ ᱠᱟᱛᱷᱟ᱾ ᱟᱫᱚ ᱚᱠᱚᱭᱮᱢ ᱫᱳᱥᱮᱭᱟ, ᱚᱠᱚᱭ ᱫᱚ ᱵᱟᱝᱟ᱾ ᱟᱫᱚ ᱡᱟᱦᱳ ᱛᱮᱦᱮᱧ ᱱᱟᱦᱟᱜ ᱠᱚ ᱦᱮᱡ ᱞᱮᱱᱟ ᱠᱚ ᱢᱮᱱᱮᱫᱼᱟ, ᱡᱟᱦᱟᱸ ᱜᱮ ᱱᱟᱦᱟᱜ ᱵᱮᱵᱚᱥᱛᱷᱟ ᱱᱤᱦᱟᱹᱛ ᱠᱚ ᱮᱢᱚᱜ ᱜᱮᱭᱟ ᱢᱮᱱᱛᱮ ᱠᱚ ᱟᱠᱚ ᱠᱚ ᱢᱮᱱ ᱦᱚᱪᱚ ᱟᱠᱟᱫᱼᱟ ᱟᱨ ᱟᱥᱟ ᱠᱚ ᱮᱢ ᱦᱚᱴᱚ ᱟᱠᱟᱫ ᱵᱚᱱᱟ᱾ ᱟᱫᱚ ᱚᱱᱟᱜᱮ ᱱᱟᱦᱟᱜ ᱡᱩᱫᱤ ᱠᱚ ᱠᱚᱨᱟᱣ ᱠᱷᱟᱱ ᱟᱹᱰᱤ ᱱᱟᱯᱟᱭᱚᱜᱼᱟ, ᱟᱹᱰᱤ ᱨᱟᱹᱥᱠᱟᱹ ᱨᱮᱭᱟᱜ ᱠᱟᱛᱷᱟ ᱡᱮ ᱡᱟᱦᱟᱸ ᱛᱤᱱᱟᱹᱜ ᱠᱷᱚᱛᱤ ᱦᱩᱭ ᱟᱠᱟᱱᱟ ᱚᱱᱟ ᱨᱮᱭᱟᱜ ᱢᱟᱱᱮ ᱮᱢ᱾ ᱟᱭᱳ ᱦᱚᱲ ᱛᱟᱹᱠᱤᱱ ᱦᱚᱸ ᱱᱚᱰᱮ ᱱᱟᱦᱟᱜ ᱫᱩᱲᱩᱵ ᱟᱠᱟᱱᱟ ᱠᱤᱱ ᱛᱟᱵᱚᱱ ᱱᱚᱜᱼᱚ ᱱᱚᱝᱠᱟ ᱚᱲᱟᱜ ᱨᱮ᱾ ᱟᱫᱚ ᱡᱟᱹᱥᱛᱤ ᱫᱚ ᱱᱟᱦᱟᱜ ᱵᱟᱹᱞᱤᱧ ᱠᱩᱞᱤᱭᱟ, ᱪᱤᱠᱟᱹᱛᱮ ᱩᱱᱤ ᱦᱚᱸ ᱵᱮᱥ ᱵᱟᱭ ᱵᱩᱡᱷᱟᱹᱣᱮᱫᱼᱟ, ᱡᱟᱦᱟᱸ ᱠᱤ ᱵᱟᱡᱟᱣ ᱟᱠᱟᱱᱟᱭ᱾ ᱟᱹᱰᱤ ᱫᱩᱠᱷᱟᱹᱞᱤᱭᱟᱹ ᱠᱟᱛᱷᱟ, ᱟᱹᱰᱤ ᱢᱩᱥᱠᱤᱞ᱾ ᱟᱫᱚ ᱪᱮᱫ ᱮᱢ ᱢᱮᱱᱟ, ᱪᱮᱫ ᱫᱚ ᱵᱟᱝᱟ, ᱡᱟᱦᱟᱸ ᱦᱩᱭᱱᱟ ᱦᱩᱭᱱᱟ, ᱟᱨ ᱟᱞᱚ ᱦᱩᱭᱩᱜ ᱢᱟ ᱢᱮᱱᱛᱮ ᱤᱧ ᱫᱩᱧ ᱢᱮᱱᱮᱫ ᱛᱟᱵᱚᱱᱟ᱾ ᱟᱨ ᱮᱴᱟᱜ ᱠᱚ ᱥᱮᱱ ᱟᱨ ᱡᱟᱦᱟᱸ ᱠᱚ ᱥᱮᱫ ᱜᱮ ᱱᱚᱝᱠᱟ ᱫᱚ ᱟᱞᱚ ᱦᱩᱭᱩᱜ ᱢᱟ᱾ ᱟᱨ ᱵᱟᱠᱷᱟᱡ ᱫᱚ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱱᱩᱠᱩ ᱡᱟᱦᱟᱸ ᱯᱚᱨᱤᱥᱛᱷᱤᱛᱤ ᱨᱮ ᱱᱤᱛᱚᱜ ᱢᱮᱱᱟᱜ ᱠᱚᱣᱟ, ᱡᱟᱦᱟᱸ ᱛᱤᱱᱟᱹᱜ ᱥᱩᱵᱤᱫᱷᱟ ᱮᱢ ᱠᱟᱛᱮ ᱨᱮᱦᱚᱸ, ᱢᱟᱱᱮ ᱥᱩᱵᱤᱫᱷᱟ ᱜᱮ ᱵᱟᱠᱚ ᱵᱩᱡᱷᱟᱹᱣᱮᱫᱼᱟ᱾ ᱢᱟᱱᱮ ᱡᱟᱦᱟᱸᱭ ᱱᱚᱰᱮ ᱦᱮᱡ ᱠᱟᱛᱮ ᱯᱷᱤᱞᱰ ᱨᱮ ᱫᱟᱬᱟ ᱵᱟᱲᱟᱭᱟ, ᱱᱚᱣᱟ ᱠᱚᱨᱮ ᱪᱮᱫ ᱞᱮᱠᱟ ᱵᱩᱡᱷᱟᱹᱜ ᱠᱟᱱᱟ, ᱛᱚᱵᱮ ᱮᱱᱟᱝ᱾